এভাবে আমাদেরকে মারার জন্য আসতেছে। ᱛᱚᱵᱮ ᱜᱟᱛᱮ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱟᱵᱚ ᱥᱟᱱᱛᱟᱞ ᱦᱚᱲ ᱡᱚᱞᱦᱟ ᱠᱚᱴᱷᱮᱱ ᱠᱚ ᱞᱟᱜᱟ ᱦᱚᱪᱚᱜ ᱠᱟᱱᱟ᱾ ᱪᱮᱫᱟᱜ ᱠᱚ ᱞᱟᱜᱟ ᱦᱚᱪᱚᱜ ᱠᱟᱱᱟ? ᱛᱚᱵᱮ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱫᱷᱟᱹᱨᱤᱡ ᱫᱟᱭᱟ ᱠᱟᱛᱮ ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱟᱵᱚᱣᱟᱜ ᱮᱪ ᱮᱢ ᱥᱚᱨᱮᱱ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱥᱴᱟᱨᱴ ᱠᱟᱜ᱾ ᱛᱚᱵᱮ ᱵᱚᱭᱦᱟ ᱠᱚ, ᱡᱟᱦᱟᱸ ᱵᱷᱤᱰᱤᱭᱳ ᱵᱚᱱ ᱧᱮᱞ ᱠᱮᱫᱟ, ᱚᱱᱟ ᱫᱚ ᱢᱤᱫᱴᱮᱡ ᱡᱟᱭᱜᱟ ᱡᱚᱢᱤ ᱠᱷᱟᱹᱛᱤᱨ ᱛᱮ ᱠᱟᱱᱟ᱾ ᱡᱚᱞᱦᱟ, ᱡᱟᱦᱟᱸ ᱫᱚ ᱦᱚᱲᱟᱜ ᱵᱟᱥᱛᱤ ᱨᱮ, ᱟᱵᱚ ᱥᱟᱱᱛᱟᱞ ᱦᱚᱯᱚᱱᱟᱜ ᱵᱟᱥᱛᱤ ᱨᱮ ᱢᱤᱫᱴᱮᱡ ᱦᱮᱡ ᱮᱱᱟᱭ, ᱵᱟᱨᱭᱟ ᱦᱮᱡ ᱮᱱᱟᱭ, ᱵᱟᱹᱭ ᱵᱟᱹᱭ ᱛᱮᱠᱚ ᱚᱲᱟᱜ ᱠᱮᱫᱟ᱾ ᱛᱚ ᱚᱲᱟᱜ ᱠᱟᱛᱮ ᱩᱱᱠᱩ ᱡᱟᱹᱥᱛᱤ ᱱᱟᱠᱚ, ᱟᱨ ᱩᱱᱠᱩ ᱥᱟᱱᱛᱟᱞ ᱦᱚᱯᱚᱱ ᱫᱚ ᱥᱮ ᱟᱵᱚ ᱦᱚᱲ ᱫᱚ ᱩᱱᱠᱩ ᱫᱚᱠᱚ ᱠᱚᱢ ᱱᱟ᱾ ᱟᱫᱚ ᱩᱱᱠᱩ ᱠᱚ ᱡᱟᱹᱥᱛᱤᱭᱮᱱ ᱠᱷᱟᱡ, ᱡᱟᱦᱟᱸ ᱫᱚ ᱱᱚᱣᱟ ᱜᱷᱚᱴᱚᱱᱟ ᱫᱚ ᱢᱚᱦᱮᱥᱯᱩᱨ ᱟᱹᱛᱩ ᱨᱮᱱᱟᱜ ᱠᱟᱱᱟ, ᱱᱚᱣᱟ ᱯᱟᱹᱠᱩᱲ ᱥᱮᱱᱟᱜ ᱠᱟᱱᱟ᱾ ᱛᱚ ᱡᱚᱞᱦᱟ ᱠᱚ ᱡᱟᱹᱥᱛᱤᱭᱮᱱ ᱠᱷᱟᱡ ᱟᱵᱚ ᱦᱚᱲ ᱫᱚᱵᱚᱱ ᱞᱟᱜᱟ ᱦᱚᱪᱚᱜᱼᱟ᱾ ᱪᱮᱫ ᱞᱮᱠᱟᱛᱮ? ᱡᱮᱭᱥᱮ ᱩᱱᱠᱩ ᱵᱟᱹᱭ ᱵᱟᱹᱭ ᱛᱮᱠᱚ ᱟᱭᱢᱟ ᱚᱲᱟᱜ ᱠᱚ ᱟᱨ ᱦᱚᱲ ᱦᱚᱯᱚᱱ ᱫᱚ ᱠᱚᱢᱡᱳᱨ ᱜᱮᱵᱚᱱ ᱛᱟᱦᱮᱱᱟ, ᱚᱱᱟ ᱛᱮᱠᱚ ᱞᱟᱜᱟ ᱦᱚᱪᱚᱜ ᱠᱟᱱᱟ᱾ ᱟᱨ ᱞᱟᱹᱭ ᱫᱟᱠᱚ ᱵᱟᱨ ᱦᱚᱲ ᱠᱚ ᱜᱚᱡ ᱠᱟᱜ ᱠᱟᱱᱟ, ᱚᱱᱟ ᱟᱵᱚ ᱥᱟᱱᱛᱟᱞ ᱦᱚᱯᱚᱱ ᱦᱚᱲ ᱠᱚ ᱜᱚᱡ ᱦᱚᱪᱚ ᱠᱟᱱᱟ᱾ ᱛᱚ ᱫᱮᱞᱟ ᱵᱷᱤᱰᱤᱭᱳ ᱵᱚᱱ ᱧᱮᱞ ᱠᱟᱜ ᱜᱮ, ᱤᱱᱟᱹ ᱠᱟᱛᱮ ᱵᱚᱱ ᱟᱨᱦᱚᱸ ᱵᱚᱱ ᱜᱟᱞᱢᱟᱨᱟᱣᱟ᱾ ᱚᱠᱟ ᱠᱷᱚᱱ ᱦᱟᱸᱜ ᱥᱩᱨᱩᱜ ᱠᱟᱱᱟ? আমাদের এখানে আমাদের জমি নিয়ে এইভাবে, এইভাবে আমরা নির্যাতিত হচ্ছি। আমরা এভাবে নির্যাতিত হচ্ছি। ᱚᱠᱟ ᱴᱷᱮᱱ? এভাবে আমাদেরকে মারার জন্য আসতেছে। ᱛᱚᱵᱮ ᱵᱚᱭᱦᱟ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ, ᱡᱟᱦᱟᱸ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱵᱚ ᱦᱚᱲ ᱦᱚᱯᱚᱱ ᱡᱚᱞᱦᱟ ᱴᱷᱮᱱ ᱵᱚᱱ ᱞᱟᱜᱟ ᱦᱚᱪᱚᱜ ᱠᱟᱱᱟ᱾ ᱪᱮᱫᱟᱜ ᱵᱚᱱ ᱞᱟᱜᱟ ᱦᱚᱪᱚᱜ ᱠᱟᱱᱟ? ᱡᱚᱠᱷᱚᱱ ᱟᱵᱚᱣᱟᱜ ᱡᱟᱭᱜᱟ ᱡᱚᱢᱤ ᱡᱚᱞᱦᱟ ᱴᱷᱮᱱ ᱥᱮ ᱯᱚᱨ ᱡᱟᱹᱛ ᱴᱷᱮᱱ ᱵᱚᱱ ᱟᱹᱠᱷᱨᱤᱧ ᱫᱟ, ᱡᱚᱠᱷᱚᱱ ᱩᱱᱠᱩ ᱟᱭᱢᱟ ᱥᱟᱸᱜᱮ ᱠᱚ ᱦᱩᱭᱩᱜ ᱠᱟᱱᱟ, ᱩᱱ ᱥᱚᱢᱚᱭ ᱫᱚ ᱡᱟᱭᱜᱟ ᱵᱟᱠᱚ ᱠᱩᱞᱟᱹᱜ ᱠᱟᱱᱟ ᱟᱨ ᱟᱵᱚ ᱦᱚᱲ ᱫᱚᱠᱚ ᱞᱟᱜᱟᱭᱮᱫ ᱵᱚᱱᱟ᱾ ᱪᱮᱫᱟᱜ? ᱱᱚᱣᱟ ᱠᱷᱟᱹᱛᱤᱨ ᱛᱮ, ᱡᱟᱦᱟᱸ ᱫᱚ ᱩᱱᱠᱩ ᱡᱟᱭᱜᱟ ᱠᱚ ᱦᱟᱢᱮᱴᱟ, ᱟᱵᱚᱣᱟᱜ ᱡᱟᱭᱜᱟ, ᱟᱨ ᱟᱵᱚ ᱫᱚ ᱠᱟᱹᱯᱤ ᱛᱟᱲᱣᱟᱨᱤ ᱛᱮᱠᱚ ᱥᱮ ᱪᱷᱩᱨᱤ ᱪᱟᱹᱠᱩ ᱠᱚ ᱩᱫᱩᱜ ᱵᱚᱱ ᱠᱟᱱᱟ ᱟᱨ ᱟᱵᱚ ᱢᱟᱵᱚᱱ ᱞᱟᱦᱟ ᱠᱷᱚᱡ ᱜᱮᱵᱚᱱ ᱵᱚᱛᱚᱨᱚᱜ ᱟᱨ ᱵᱚᱱ ᱫᱟᱹᱲᱟ᱾ ᱚᱱᱠᱟᱛᱮ ᱦᱩᱭᱩᱜ ᱠᱟᱱᱟ᱾ ᱟᱨ ᱟᱯᱮ ᱨᱮᱱ ᱠᱩᱲᱤ ᱠᱚ ᱢᱮᱱᱟᱜ ᱠᱚᱣᱟ, ᱛᱚ ᱩᱱᱠᱩ ᱯᱚᱨ ᱡᱟᱹᱛ ᱴᱷᱮᱱ ᱟᱞᱚᱯᱮ ᱡᱟᱶᱟᱭ ᱦᱚᱪᱚ ᱠᱚᱣᱟ, ᱟᱨ ᱥᱮ ᱟᱯᱮᱭᱟᱜ ᱡᱟᱭᱜᱟ ᱡᱚᱢᱤ ᱢᱮᱱᱟᱜ ᱛᱩᱞᱩᱡ ᱦᱚᱸ ᱮᱴᱟᱜ ᱡᱟᱹᱛ ᱴᱷᱮᱱ ᱟᱞᱚᱯᱮ ᱟᱹᱠᱷᱨᱤᱧ ᱛᱟᱵᱚᱱᱟ ᱵᱚᱭᱦᱟ ᱠᱚ᱾ ᱵᱟᱠᱷᱟᱡ ᱱᱚᱝᱠᱟ ᱜᱮ ᱟᱵᱚ ᱫᱚ ᱪᱤᱞᱤ ᱦᱚᱸ ᱵᱟᱝ ᱠᱟᱱᱟ ᱵᱚᱱ, ᱥᱤᱢ ᱥᱩᱠᱨᱤ ᱞᱮᱠᱟ ᱠᱚ ᱢᱟᱜ ᱜᱤᱛᱤᱡ ᱪᱟᱵᱟ ᱠᱟᱵᱚᱱᱟ ᱟᱨ ᱜᱟᱰᱟ ᱟᱲᱮ ᱥᱮᱫ ᱚᱨ ᱤᱫᱤ ᱠᱟᱛᱮ ᱠᱚ ᱛᱚᱯᱟ ᱠᱟᱵᱚᱱᱟ᱾ ᱟᱯᱮ ᱦᱩᱥᱤᱭᱟᱹᱨᱚᱜ ᱯᱮ ᱟᱨ ᱥᱚᱱᱛᱚᱨᱚᱜ ᱯᱮ, ᱵᱟᱝᱠᱷᱟᱡ ᱫᱚ ᱟᱯᱮᱭᱟᱜ ᱡᱟᱭᱜᱟ ᱡᱚᱢᱤ ᱦᱚᱸ ᱵᱟᱯᱮ ᱧᱟᱢᱟ᱾ ᱛᱚ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱡᱟᱦᱟᱱᱟᱜ ᱥᱟᱣᱟᱞ ᱢᱮᱱᱟᱜ ᱠᱷᱟᱡ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱚᱨᱟ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱛᱚ ᱪᱮᱱᱮᱞ ᱥᱟᱵᱥᱠᱨᱟᱭᱤᱵ ᱛᱚᱨᱟ ᱛᱟᱵᱚᱱ ᱯᱮ, ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚᱴᱷᱮᱱ ᱯᱩᱨᱟᱹ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ᱾